ᱯᱚᱪᱷᱤᱢ ᱵᱟᱝᱞᱟ ᱥᱚᱨᱠᱟᱨᱟᱜ ᱥᱮᱱᱴᱨᱟᱞ ᱥᱠᱩᱞ ᱥᱟᱨᱵᱷᱤᱥ ᱠᱚᱢᱤᱥᱚᱱ ᱫᱚ ᱛᱷᱩᱠᱩᱢ ᱫᱚᱦᱚ ᱞᱮᱫ ᱱᱳᱴᱤᱯᱷᱤᱠᱮᱥᱚᱱ ᱟᱨᱦᱚᱸᱭ ᱩᱪᱷᱟᱹᱱ ᱥᱚᱫᱚᱨ ᱠᱮᱫᱟ᱾ ᱯᱟᱨᱚᱢᱮᱱ 27 ᱯᱷᱮᱵᱽᱨᱩᱣᱟᱨᱤ ᱟᱨᱦᱚᱸ ᱩᱪᱷᱟᱹᱱ ᱟᱠᱟᱱ ᱱᱳᱴᱤᱥ ᱨᱮ ᱞᱟᱹᱭ ᱦᱚᱪᱚ ᱟᱠᱟᱫᱟᱭ, ᱢᱟᱨᱪ ᱪᱟᱸᱫᱚ ᱨᱮᱭᱟᱜ 5 ᱢᱟᱦᱟ ᱠᱷᱚᱱ 20 ᱢᱟᱦᱟ ᱦᱟᱹᱵᱤᱡ ᱯᱷᱚᱨᱢ ᱯᱷᱤᱞᱟᱯ ᱫᱚ ᱚᱱᱞᱟᱭᱤᱱ ᱛᱮ ᱜᱟᱱᱚᱜᱼᱟ᱾ ᱢᱮᱱᱠᱷᱟᱱ ᱚᱠᱟ ᱞᱮᱠᱟ ᱥᱮᱪᱮᱫ ᱫᱟᱲᱮ ᱞᱟᱹᱠᱛᱤᱜᱼᱟ, ᱚᱱᱟ ᱠᱟᱛᱷᱟ ᱫᱚ ᱯᱩᱥᱴᱟᱹᱣ ᱥᱟᱺᱦᱤᱡ ᱟᱹᱣᱨᱤ ᱩᱪᱷᱟᱹᱱ ᱥᱚᱫᱚᱨᱟ᱾ ᱥᱟᱱᱟᱢ ᱠᱚᱜᱮ ᱠᱚᱢᱤᱥᱚᱱᱟᱜ ᱣᱮᱵᱥᱟᱭᱤᱴ www.westbengalssc.com ᱧᱮᱞ ᱤᱫᱤ ᱨᱮᱭᱟᱜ ᱠᱟᱛᱷᱟᱭ ᱥᱚᱫᱚᱨ ᱟᱠᱟᱫᱟ᱾